ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱱᱟ ᱫᱮᱞᱟ ᱞᱚᱜᱚᱱ ᱛᱟᱲᱟᱢ ᱢᱮ᱾ ᱮᱱᱟ ᱦᱳᱭ, ᱪᱟᱞᱟᱜ ᱠᱟᱱ ᱜᱮ᱾ ᱪᱟᱞᱟᱜ ᱠᱟᱱ ᱜᱮ᱾ ᱮᱱᱟ ᱚᱸᱰᱮ ᱞᱚᱜᱚᱱᱮᱢ ᱥᱮᱴᱮᱨᱚᱜᱼᱟ, ᱛᱚᱵᱮ ᱥᱮ ᱜᱷᱟᱴᱮᱢ ᱧᱟᱢᱟ᱾ ᱚᱸᱰᱮ ᱢᱟ ᱠᱚᱱᱴᱮᱥᱴ ᱞᱮᱠᱟ ᱠᱚ ᱛᱩᱯᱩᱱᱟ᱾ ᱦᱮᱸ, ᱟᱵᱚᱣᱟᱜ ᱠᱩᱲᱤ ᱜᱷᱟᱴ ᱨᱮᱦᱚᱸ ᱠᱚᱲᱟ ᱜᱮ ᱧᱮᱞ ᱠᱚᱢ᱾ ᱩᱱᱠᱩ ᱠᱚᱲᱟ ᱦᱚᱸ ᱮᱴᱟᱜ ᱜᱷᱟᱴ ᱨᱮ ᱵᱟᱠᱚ ᱛᱩᱯᱩ ᱫᱟᱲᱮᱭᱟᱜᱼᱟ, ᱤᱱᱟᱹ ᱜᱷᱟᱴ ᱨᱮᱠᱚ ᱦᱤᱡᱩᱜ᱾ ᱪᱮᱫ ᱛᱟᱨ ᱠᱚ ᱫᱮᱠᱷᱟᱣᱟ ᱵᱟᱝ ᱫᱚ? ᱦᱮᱸ, ᱵᱷᱟᱹᱜᱤ ᱜᱮᱢ ᱵᱩᱡᱷᱟᱹᱣᱟ᱾ ᱵᱷᱟᱹᱜᱤ ᱴᱷᱤᱠ ᱢᱟᱱᱮ ᱜᱟᱥᱟᱣ ᱛᱮ ᱛᱩᱯᱩ ᱦᱚᱸ ᱵᱟᱢ ᱛᱩᱯᱩ ᱫᱟᱲᱮᱭᱟᱜᱼᱟ᱾ ᱞᱟᱡᱟᱣ ᱛᱮ ᱡᱟᱦᱟᱸ ᱢᱟᱛᱟᱢ ᱛᱩᱯᱩᱱ ᱛᱮᱢ ᱦᱤᱡᱩᱜᱼᱟ ᱵᱟᱝ? ᱟᱫᱚ ᱟᱠᱚ ᱜᱮᱠᱚ ᱯᱮᱨᱮᱡ ᱪᱟᱵᱟ ᱠᱟᱜᱼᱟ᱾ ᱟᱠᱚ ᱠᱚ ᱯᱮᱨᱮᱡ ᱠᱮᱜᱼᱟ ᱟᱨ ᱴᱮᱨᱟ ᱴᱮᱨᱟ ᱠᱚ ᱠᱚᱭᱚᱜ ᱟᱢᱟ, ᱞᱟᱸᱫᱟᱭᱟᱠᱚ᱾ ᱡᱮᱢᱚᱱ ᱢᱟᱱᱮ ᱛᱤᱥ ᱦᱚᱸ ᱡᱤᱵᱚᱱ ᱨᱮ ᱵᱟᱠᱚ ᱨᱚᱯᱚᱲ ᱠᱟᱱᱟ ᱠᱩᱲᱤ ᱥᱟᱢᱱᱟ ᱠᱚᱨᱮ, ᱥᱮ ᱵᱟᱝ? ᱢᱟᱱᱮ ᱦᱤᱡᱩᱜ ᱠᱟᱱ ᱛᱟᱦᱮᱸᱫ ᱜᱮ ᱵᱟᱲᱟᱭᱟᱢ᱾ ᱟᱫᱚ ᱚᱱᱮ ᱨᱚᱦᱚᱭ ᱠᱚᱞᱮ ᱪᱟᱵᱟᱭᱮᱜᱼᱟ ᱥᱮ, ᱠᱟᱹᱴᱤᱡ ᱛᱟᱨᱟᱧ ᱰᱮᱨᱤ ᱧᱚᱜ ᱮᱱᱟ, ᱚᱱᱟᱛᱤᱧ ᱢᱮᱛᱟᱢ ᱠᱟᱱᱟ ᱛᱟᱺᱜᱤᱧ ᱢᱮ ᱱᱟ᱾ ᱮᱱᱟ ᱩᱱᱤ ᱞᱟᱹᱴᱷᱩ ᱚᱠᱟ ᱞᱮᱠᱟᱭ ᱛᱩᱯᱩᱱᱟ? ᱠᱩᱲᱤ ᱥᱟᱢᱟᱝ ᱨᱮ ᱦᱟᱱᱟ ᱟᱱᱰᱟᱨ ᱯᱮᱱᱴ ᱦᱚᱨᱚᱜ ᱠᱟᱛᱮ᱾ ᱞᱟᱡᱟᱣ ᱦᱚᱸ ᱵᱟᱭ ᱞᱟᱡᱟᱜᱼᱟ ᱵᱟᱥᱮ? ᱟᱨ ᱠᱚᱭᱚᱜ ᱧᱚᱜ ᱟᱢ ᱫᱚ ᱵᱷᱮᱞᱮ ᱴᱷᱤᱠ᱾ ᱠᱚᱭᱚᱜ ᱧᱚᱜ ᱠᱟᱛᱮ ᱟᱨᱦᱚᱸ ᱢᱩᱞᱩᱡ ᱥᱮᱫ ᱮ ᱞᱟᱸᱫᱟ ᱟᱢᱟ᱾ ᱟᱹᱰᱤ ᱨᱟᱹᱜᱤᱭᱟᱠᱚ ᱱᱩᱠᱩ ᱟᱵᱚ ᱴᱚᱞᱟ ᱨᱮᱱ ᱠᱚᱲᱟ ᱜᱤᱫᱽᱨᱟᱹ᱾ ᱡᱟᱦᱟᱸ ᱜᱚᱫ ᱠᱟᱱ ᱜᱮ, ᱛᱮᱦᱮᱧ ᱫᱚᱞᱟᱝ ᱪᱟᱞᱟᱜᱼᱟ, ᱜᱷᱚᱱᱴᱟ ᱜᱷᱚᱱᱴᱟ ᱞᱟᱝ ᱛᱩᱯᱩᱱᱟ, ᱵᱟᱞᱟᱝ ᱛᱩᱯᱩ ᱦᱩᱭ ᱵᱷᱳᱨ ᱚᱠᱚᱭ ᱪᱟᱞᱟᱜᱼᱟ ᱛᱤᱸᱜᱩ ᱠᱟᱛᱮ ᱠᱚᱭᱚᱜ ᱠᱟᱜᱼᱟ᱾ ᱜᱷᱟᱴ ᱜᱮ ᱵᱟᱞᱟᱝ ᱟᱲᱟᱜᱟ᱾ ᱵᱟᱞᱟᱝ ᱟᱲᱟᱜᱟ᱾ ᱟᱨ ᱡᱟᱦᱟᱸᱭ ᱡᱩᱫᱤ ᱡᱟᱦᱟᱱᱟᱜ ᱮ ᱢᱮᱱ ᱠᱟᱜ ᱞᱟᱝᱟ, ᱚᱸᱰᱮ ᱜᱮ ᱫᱟᱜ ᱞᱟᱝ ᱴᱷᱮᱞᱟᱣ ᱡᱚᱵᱮᱭᱟ᱾ ᱴᱷᱤᱠ᱾ ᱪᱚᱞᱚ᱾ ᱢᱟᱭᱟ, ᱛᱤᱱᱟᱹᱜ ᱮᱢ ᱥᱟᱵ ᱠᱮᱫ ᱠᱚ ᱛᱟᱞᱟᱝᱟ? ᱭᱟ᱾ ᱯᱟᱲᱟᱣᱮᱫ ᱠᱚᱣᱟᱢ ᱥᱮ ᱵᱟᱝᱟ? ᱵᱟᱝᱟ, ᱢᱤᱫᱴᱟᱝ ᱤᱧ ᱯᱟᱲᱟᱣ ᱟᱠᱟᱫᱮᱭᱟ᱾ ᱚᱠᱟ ᱞᱮᱠᱟᱱᱤᱡ ᱭᱟ? ᱭᱟ, ᱠᱟᱨᱥᱮᱞᱟ ᱠᱟᱱᱟᱭ ᱪᱮᱫ ᱪᱚᱝ? ᱠᱟᱨᱥᱮᱞᱟ? ᱦᱮᱡ ᱥᱟᱲᱟ᱾ ᱯᱩᱪᱩᱡ ᱠᱮᱫᱮ᱾ ᱩᱱᱤ ᱜᱮ ᱯᱟᱞᱮ? ᱭᱟ, ᱩᱱᱤ ᱜᱮ ᱪᱮᱫ ᱪᱚᱝ, ᱵᱷᱟᱹᱜᱤ ᱴᱷᱤᱠ ᱢᱟᱥᱮ᱾ ᱱᱚᱜᱼᱚᱭ ᱱᱚᱰᱮᱧ ᱯᱟᱲᱟᱣ ᱞᱮᱫᱮᱭᱟ ᱢᱤᱫᱴᱟᱝ᱾ ᱭᱟ, ᱤᱧ ᱦᱚᱸ ᱱᱚᱝᱠᱟ ᱛᱮ ᱪᱤᱞᱤ ᱫᱟᱨ ᱦᱮᱡ ᱮᱱᱟ? ᱭᱟ, ᱵᱟᱢ ᱯᱟᱹᱛᱭᱟᱹᱜᱼᱟ, ᱦᱚᱞᱟᱱᱚᱜ ᱚᱛᱟ ᱛᱮᱜᱮ 1 ᱠᱤᱞᱳ ᱛᱟᱞᱟ ᱜᱟᱱᱤᱧ ᱤᱫᱤ ᱞᱮᱫ ᱠᱚᱣᱟ᱾ ᱞᱟᱜᱮ ᱞᱟᱜᱮ ᱪᱚᱞᱚ᱾ ᱦᱮᱸ, ᱞᱚᱜᱚᱱ ᱜᱮ ᱛᱟᱲᱟᱢ ᱟᱠᱟᱜᱼᱟ, ᱟᱢ ᱜᱮ ᱞᱚᱜᱚᱱ ᱛᱟᱲᱟᱢ ᱢᱮᱥᱮ, ᱱᱤᱛᱚᱜ ᱢᱟᱢ ᱛᱟᱭᱚᱢ ᱮᱱᱟ᱾ ᱪᱮᱫᱟᱜ ᱤᱧ ᱛᱟᱭᱚᱢ ᱮᱱᱟ? ᱮᱱᱟᱝ ᱟᱢᱮᱢ ᱛᱟᱭᱚᱢ ᱞᱮᱱᱟ, ᱟᱢᱤᱧ ᱢᱟᱲᱟᱝ ᱠᱮᱫ ᱢᱮᱭᱟ, ᱱᱤᱛᱚᱜ ᱫᱚ ᱤᱧ ᱯᱟᱹᱨᱤᱧ ᱛᱟᱭᱚᱢ ᱮᱱᱟ᱾ ᱦᱳᱭ, ᱞᱚᱜᱚᱱ ᱦᱤᱡᱩᱜ ᱢᱮ, ᱟᱨ ᱟᱞᱟᱝ ᱪᱟᱞᱟᱜ ᱛᱮ ᱡᱩᱫᱤ ᱡᱟᱦᱟᱸᱭ ᱜᱮᱠᱚ ᱛᱩᱯᱩ ᱦᱟᱛᱟᱲᱚᱜᱼᱟ ᱥᱮ, ᱡᱟᱦᱟᱸ ᱴᱷᱮᱱ ᱵᱟᱠᱚ ᱟᱲᱟᱜᱟ᱾ ᱵᱟᱠᱚ ᱟᱲᱟᱜᱟ, ᱧᱮᱞ ᱢᱮᱥᱮ ᱛᱮᱦᱮᱧ ᱪᱮᱫ ᱤᱧ ᱪᱤᱠᱟᱹᱭᱮᱫ ᱠᱚᱣᱟ᱾ ᱚᱠᱚᱭ ᱵᱟᱭ ᱟᱲᱟᱜᱮᱜᱼᱟ, ᱡᱟᱦᱟᱸ ᱛᱤᱧ ᱧᱮᱞᱮ ᱠᱟᱱᱟ᱾ ᱡᱚᱢ ᱠᱮᱫ ᱠᱚᱣᱟᱢ ᱥᱮᱢ ᱟᱹᱠᱷᱨᱤᱧ ᱠᱮᱫ ᱠᱚᱣᱟ ᱭᱟ? ᱭᱟ, ᱡᱚᱢ ᱠᱟᱛᱮᱫ ᱦᱟᱱᱮ ᱤᱧ ᱢᱟᱨᱟᱝ ᱵᱟ ᱛᱟᱠᱚ, ᱩᱱᱠᱩ ᱟᱫᱷᱟᱧ ᱮᱢᱟᱜ ᱠᱚᱣᱟ, ᱵᱩᱡᱷᱟᱹᱣ? ᱭᱟ, ᱚᱠᱚᱭ ᱟᱨᱦᱚᱸ? ᱦᱮᱸ? ᱧᱮᱞ ᱠᱚᱢ, ᱧᱮᱞ ᱠᱚᱢ᱾ ᱭᱟ, ᱡᱟᱦᱟᱸᱭ ᱜᱮᱠᱚ ᱦᱮᱡ ᱮᱱᱟ, ᱟᱢ ᱫᱚ ᱥᱟᱵ ᱠᱟᱛᱷᱟ ᱥᱟᱵ᱾ ᱚᱱᱟ ᱠᱚ ᱞᱟᱹᱭ ᱞᱟᱜᱟ ᱫᱚ᱾ ᱪᱮᱫ ᱦᱚᱸ ᱵᱟᱝᱟ᱾ ᱮᱱᱟ᱾ ᱚᱠᱚᱭ ᱪᱷᱩᱴᱟᱹᱣ ᱮᱱᱟ ᱜᱟᱰᱟ ᱨᱮ? ᱚᱠᱚᱭ ᱱᱟ? ᱚᱛᱟ ᱫᱚ? ᱱᱚᱣᱟ ᱠᱩᱲᱤ ᱜᱷᱟᱴ ᱥᱩᱨ ᱨᱮᱫᱚ ᱚᱠᱚᱭ ᱱᱟ? ᱦᱮᱸ? ᱪᱮᱫ ᱵᱤᱱ ᱪᱤᱠᱟᱹᱭᱮᱫᱟ? ᱪᱮᱫ ᱵᱤᱱ ᱪᱤᱠᱟᱹᱭᱮᱫᱟ ᱱᱚᱰᱮ ᱫᱚ? ᱦᱮᱸ, ᱰᱷᱟᱹᱠᱩ᱾ ᱪᱮᱫ ᱞᱤᱧ ᱪᱤᱠᱟᱹᱭᱮᱫᱼᱟ? ᱦᱮᱸ? ᱫᱟᱠᱟ ᱞᱤᱧ ᱡᱚᱢᱮᱜᱼᱟ᱾ ᱧᱮᱧᱮᱞ ᱠᱟᱱᱟ ᱵᱤᱱ ᱛᱚ, ᱱᱚᱰᱮ ᱫᱟᱠᱟ ᱞᱤᱧ ᱡᱚᱢᱮᱜᱼᱟ ᱛᱷᱟᱹᱨᱤ ᱟᱹᱜᱩ ᱠᱟᱛᱮ᱾ ᱵᱟᱝᱟ, ᱵᱟᱝᱟ, ᱟᱹᱵᱤᱱ ᱪᱮᱫ ᱚᱛᱟ ᱡᱟᱭᱜᱟ ᱵᱟᱹᱵᱤᱱ ᱧᱟᱢᱮᱫᱼᱟ? ᱧᱮᱧᱮᱞ ᱠᱟᱱᱟ ᱵᱤᱱ, ᱚᱛᱟ ᱡᱟᱭᱜᱟ᱾ ᱚᱠᱚᱭ? ᱟᱹᱵᱤᱱ ᱞᱤᱧ ᱚᱛᱟᱭᱮᱫ ᱵᱤᱱ ᱛᱮ? ᱟᱹᱞᱤᱧ ᱫᱚ ᱵᱟᱝᱟ, ᱟᱹᱞᱤᱧᱟᱜ ᱜᱷᱟᱴ ᱨᱮ ᱪᱮᱫᱟᱜ ᱵᱤᱱ ᱚᱛᱟᱭᱟ? ᱦᱮᱸ? ᱭᱟ, ᱜᱷᱟᱴ ᱞᱤᱧ ᱚᱛᱟ ᱠᱮᱜᱼᱟ, ᱜᱷᱟᱴ ᱫᱚ ᱟᱢ ᱵᱟᱵᱟ ᱱᱚᱰᱮ ᱫᱚ ᱤᱭᱟᱹ ᱠᱟᱜᱼᱟ᱾ ᱴᱮᱲᱟ ᱦᱚᱴᱚ ᱞᱮᱫ᱾ ᱱᱚᱰᱮ ᱜᱷᱟᱴ ᱦᱚᱴᱚ ᱞᱮᱫᱼᱟᱭ ᱥᱮ ᱱᱚᱰᱮ ᱥᱚᱨᱠᱟᱨ ᱯᱟᱴᱟ ᱣᱟᱞᱟ? ᱤᱧ ᱵᱟᱵᱟ ᱠᱟᱛᱷᱟ ᱟᱞᱚᱵᱤᱱ ᱞᱟᱹᱭᱟ, ᱤᱧ ᱵᱟᱵᱟ ᱠᱟᱛᱷᱟ ᱟᱞᱚᱵᱤᱱ ᱞᱟᱹᱭᱟ᱾ ᱛᱚᱵᱮ ᱟᱢ ᱫᱟᱫᱟᱭ ᱴᱮᱲᱟ ᱦᱚᱴᱚ ᱞᱮᱫ? ᱛᱚᱵᱮ ᱟᱢ ᱫᱟᱫᱟᱭ ᱴᱮᱲᱟ ᱦᱚᱴᱚ ᱞᱮᱫ? ᱠᱩᱲᱤ ᱜᱷᱟᱴ ᱫᱚ ᱵᱟᱵᱤᱱ ᱵᱟᱲᱟᱭᱟ ᱟᱹᱵᱤᱱ ᱫᱚ᱾ ᱠᱩᱲᱤ ᱜᱷᱟᱴᱮᱱ, ᱠᱚᱲᱟ ᱜᱷᱟᱴᱮᱱ᱾ ᱦᱟᱯᱮ, ᱟᱢ ᱛᱷᱤᱨᱚᱜ ᱛᱟᱞᱟᱝ ᱢᱮ᱾ ᱜᱷᱟᱴ ᱫᱚ ᱟᱹᱵᱤᱱᱟᱜ ᱠᱟᱱᱟ, ᱯᱟᱹᱛᱭᱟᱹᱣ ᱮᱱᱟᱞᱤᱧ, ᱦᱮᱸ? ᱦᱟᱹᱠᱩ ᱫᱚ ᱚᱠᱚᱭ ᱟᱯᱮ ᱯᱮ ᱪᱟᱥ ᱞᱮᱫ ᱠᱚᱣᱟ? ᱛᱚᱵᱮ ᱦᱟᱹᱠᱩ ᱞᱤᱧ ᱥᱟᱵᱮᱫ᱾ ᱟᱫᱚ ᱦᱟᱹᱠᱩ ᱥᱟᱵ ᱡᱟᱭᱜᱟ ᱫᱚ ᱱᱚᱰᱮ ᱜᱮ ᱡᱩᱴᱩᱜᱼᱟ ᱟᱹᱵᱤᱱᱟᱜ? ᱱᱚᱰᱮ ᱜᱮ᱾ ᱦᱟᱱᱟ ᱢᱟᱲᱟᱝ ᱥᱮᱫ ᱫᱚ ᱵᱟᱝ᱾ ᱜᱟᱰᱟ ᱢᱟ ᱟᱹᱵᱤᱱᱟᱜ ᱢᱟ ᱵᱟᱝ ᱠᱟᱱᱟ᱾ ᱜᱟᱰᱟ ᱟᱹᱞᱤᱧᱟᱜ ᱵᱟᱝ ᱠᱟᱱᱟ᱾ ᱟᱪᱪᱷᱟ, ᱫᱟᱜ ᱱᱚᱣᱟ ᱵᱤᱱ ᱠᱤᱨᱤᱧ ᱞᱮᱫᱼᱟ ᱠᱤ, ᱱᱚᱣᱟ ᱫᱟᱜ? ᱫᱟᱜ ᱫᱚ ᱵᱟᱹᱞᱤᱧ ᱠᱤᱨᱤᱧ ᱟᱠᱟᱫ ᱟᱹᱞᱤᱧ ᱫᱚ᱾ ᱛᱚᱵᱮ? ᱜᱷᱟᱴ ᱠᱩᱲᱤ ᱜᱷᱟᱴ ᱠᱟᱱ ᱫᱚ᱾ ᱫᱷᱤᱨᱤ ᱫᱚᱞᱤᱧ ᱤᱫᱤᱭᱮᱫ ᱛᱮ, ᱫᱷᱤᱨᱤ ᱞᱤᱧ ᱤᱫᱤᱭᱮᱫ᱾ ᱫᱷᱤᱨᱤ ᱜᱷᱟᱴ ᱞᱤᱧ ᱤᱫᱤᱭᱮᱫ᱾ ᱟᱸᱡᱚᱢ ᱢᱮ, ᱛᱩᱯᱩᱱᱟᱞᱤᱧ ᱦᱟᱸᱜ ᱱᱚᱰᱮ, ᱟᱫᱚ ᱚᱸᱰᱮ ᱠᱷᱚᱱ ᱦᱟᱸᱜ ᱩᱠᱩ ᱜᱚᱫ ᱠᱟᱛᱮ ᱰᱷᱩᱨᱩ ᱰᱷᱩᱨᱩ ᱵᱤᱱ ᱠᱚᱭᱚᱜ ᱠᱟᱜᱼᱟ, ᱦᱮᱸ ᱵᱟᱝ? ᱢᱮᱫ ᱟᱹᱞᱤᱧᱟᱜ ᱠᱟᱱᱟ, ᱢᱮᱫ ᱢᱟ ᱟᱹᱵᱤᱱᱟᱜ ᱵᱟᱝᱟ᱾ ᱟᱹᱞᱤᱧ ᱟᱹᱵᱤᱱ ᱞᱤᱧ ᱠᱚᱭᱚᱜ ᱠᱮᱫ ᱵᱤᱱ, ᱜᱟᱰᱟᱧ ᱠᱚᱭᱚᱜ ᱠᱮᱫ, ᱤᱧ ᱦᱟᱱᱛᱮᱧ ᱠᱚᱭᱚᱜ ᱠᱮᱫ, ᱤᱧ ᱡᱟᱦᱟᱸ ᱥᱮᱫ ᱜᱤᱧ ᱠᱚᱭᱚᱜ ᱟᱫᱚ ᱵᱟᱹᱞᱤᱧ ᱨᱟᱜᱮᱜᱼᱟ ᱵᱟᱝ? ᱠᱩᱲᱤ ᱦᱚᱯᱚᱱ ᱠᱟᱱᱟᱞᱤᱧ ᱥᱮ ᱠᱚᱲᱟ ᱦᱚᱯᱚᱱ? ᱟᱯᱮ ᱞᱮᱠᱟ ᱞᱟᱢᱴᱟ ᱴᱷᱚᱸᱜᱟ ᱟᱛᱮ ᱞᱮ ᱛᱩᱯᱩᱱᱟ᱾ ᱟᱢ ᱞᱟᱢᱴᱟ ᱴᱷᱚᱸᱜᱟ ᱛᱮᱢ ᱛᱩᱯᱩ ᱞᱮᱱᱟ? ᱛᱤᱥᱚᱢ ᱧᱮᱞ ᱠᱤᱧᱟ ᱞᱟᱢᱴᱟ ᱛᱮᱧ ᱛᱩᱯᱩ ᱞᱮᱱᱟ? ᱟᱢ ᱫᱚ ᱵᱟᱹᱧ ᱧᱮᱞ ᱠᱟᱜ ᱢᱮᱭᱟ᱾ ᱟᱫᱚ ᱚᱠᱚᱭᱮᱢ ᱞᱟᱹᱭᱟᱭ ᱠᱟᱱᱟ? ᱟᱢ ᱫᱚ ᱵᱟᱝ᱾ ᱛᱟᱦᱚᱞᱮ ᱟᱢ ᱫᱚ ᱵᱟᱝ᱾ ᱟᱯᱮ ᱠᱚᱲᱟ ᱦᱚᱲ ᱜᱮ᱾ ᱚᱠᱚᱭ, ᱟᱯᱮ ᱠᱚᱲᱟ ᱦᱚᱲ ᱜᱮ᱾ ᱚᱠᱚᱭ, ᱚᱠᱚᱭ? ᱚᱠᱚᱭ? ᱦᱟᱹᱱᱤ, ᱦᱟᱹᱱᱤ, ᱚᱱᱟ ᱥᱚᱲᱚᱠ ᱫᱷᱟᱨᱮ ᱚᱲᱟᱜ᱾ ᱛᱚᱵᱮ ᱩᱱᱤ ᱢᱮᱛᱟᱭ ᱵᱤᱱ᱾ ᱩᱱᱤ ᱢᱮᱛᱟᱭ ᱵᱤᱱ, ᱩᱱᱤ ᱟᱱᱰᱟᱨᱯᱮᱱᱴ ᱛᱩᱯᱩ ᱵᱟᱞᱟ ᱢᱮᱛᱟᱭ ᱵᱤᱱ᱾ ᱩᱱᱤ ᱢᱮᱛᱟᱭ ᱵᱤᱱ, ᱟᱹᱞᱤᱧ ᱫᱚ ᱪᱮᱫᱟᱜ ᱢᱮᱛᱟᱭ ᱵᱤᱱ? ᱦᱳᱭ, ᱦᱳᱭ, ᱦᱳᱭ᱾ ᱟᱯᱮ ᱦᱚᱸ ᱠᱚᱲᱟ ᱜᱮ, ᱩᱱᱤ ᱦᱚᱸ ᱠᱚᱲᱟ ᱜᱮ᱾ ᱩᱱᱟᱹᱜ ᱠᱟᱛᱷᱟ ᱵᱟᱝ, ᱚᱛᱟ ᱠᱚ ᱛᱟᱞᱟᱝ᱾ ᱮᱭ, ᱡᱟᱹᱥᱛᱤ, ᱡᱟᱹᱥᱛᱤ ᱵᱤᱱ ᱨᱚᱲᱟ, ᱡᱟᱹᱥᱛᱤ᱾ ᱩᱴᱷᱟᱹᱣ ᱵᱤᱱ, ᱩᱴᱷᱟᱹᱣ ᱵᱤᱱ, ᱩᱴᱷᱟᱹᱣ ᱵᱤᱱ, ᱟᱞᱮᱭᱟᱜ ᱜᱷᱟᱴ ᱠᱷᱚᱱ ᱩᱴᱷᱟᱹᱣ ᱵᱤᱱ᱾ ᱫᱤᱱ ᱜᱮ ᱧᱮᱞ ᱠᱚᱢ, ᱟᱠᱚ ᱢᱟᱭᱟ, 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 ᱱᱩᱠᱤᱱ ᱠᱤᱱ ᱪᱤᱠᱟᱹᱜ ᱠᱟᱱᱟ, ᱢᱟᱭᱟ? ᱫᱷᱚᱢᱠᱟᱣ ᱠᱚ ᱞᱟᱝ, ᱢᱟᱭᱟ᱾ ᱵᱟᱝᱟ, ᱦᱟᱹᱠᱩ, ᱟᱹᱵᱤᱱ ᱦᱚᱸ ᱦᱟᱹᱠᱩ ᱵᱤᱱ ᱥᱟᱵ ᱠᱚᱣᱟ, ᱴᱷᱤᱠ ᱜᱮᱭᱟ ᱥᱮ? ᱡᱚᱛᱚ ᱦᱚᱲ ᱵᱚᱱ ᱥᱟᱵ ᱠᱚᱣᱟ᱾ ᱡᱚᱛᱚ ᱦᱚᱲ ᱵᱚᱱ ᱥᱟᱵ ᱠᱚᱣᱟ᱾ ᱱᱚᱛᱮ ᱦᱮᱡ ᱞᱮᱱ ᱢᱮᱥᱮ, ᱱᱚᱛᱮ ᱦᱮᱡ ᱞᱮᱱ᱾ ᱦᱮᱸ? ᱚᱱᱛᱮ ᱨᱮ ᱦᱟᱹᱠᱩ ᱦᱮᱱᱟᱜ ᱠᱚᱣᱟ᱾ ᱱᱚᱛᱮ ᱨᱮ ᱦᱮᱱᱟᱜ ᱠᱚᱣᱟ ᱛᱚ᱾ ᱦᱳᱭ, ᱱᱚᱰᱮ, ᱱᱚᱰᱮ᱾ ᱠᱚᱲᱟ ᱧᱚᱜ, ᱠᱚᱲᱟ ᱧᱚᱜ᱾ ᱪᱮᱛᱟᱱ ᱥᱮᱫ᱾ ᱭᱟ, ᱪᱤᱠᱟᱹᱧ ᱠᱟᱱᱟ? ᱪᱤᱠᱟᱹᱧ ᱠᱟᱱᱟ? ᱱᱚᱣᱟ ᱫᱚ ᱴᱷᱤᱠ ᱵᱟᱭ ᱦᱩᱭᱩᱜ ᱠᱟᱱᱟ᱾ ᱱᱚᱣᱟ ᱫᱚ ᱴᱷᱤᱠ ᱵᱟᱭ᱾ ᱪᱮᱫ ᱴᱷᱤᱠ ᱵᱟᱝ ᱦᱩᱭᱩᱜ ᱠᱟᱱᱟ? ᱛᱟᱯᱟᱢ᱾ ᱮᱭ, ᱚᱠᱟᱛᱮᱢ ᱫᱟᱹᱲᱮᱜᱼᱟ? ᱦᱮᱸ᱾ ᱚᱠᱟᱛᱮᱢ ᱵᱟᱹᱜᱤ ᱦᱚᱴᱚᱧ ᱠᱟᱱ ᱛᱟᱦᱮᱸ? ᱦᱤᱡᱩᱜ ᱢᱮ, ᱟᱞᱟᱝ ᱞᱟᱝ ᱥᱟᱵ, ᱟᱞᱟᱝ ᱞᱟᱝ ᱥᱟᱵ᱾ ᱵᱟᱹᱠᱤᱱ ᱴᱷᱤᱠᱟᱹ ᱠᱟᱹᱫᱤᱧᱟ ᱱᱚᱛᱮ, ᱦᱟᱯᱮ᱾ ᱤᱧ ᱫᱚ ᱵᱟᱝᱟ, ᱤᱧ ᱫᱚ ᱵᱟᱝᱟ, ᱤᱧ ᱫᱚ ᱵᱟᱝᱟ᱾ No, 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 no. ᱢᱮᱫᱦᱟ ᱫᱤᱱ ᱜᱮ ᱟᱠᱚᱣᱟᱜ ᱢᱮᱫᱦᱟ ᱜᱮ ᱠᱚᱭᱚᱜ ᱠᱟᱛᱮ ᱵᱟᱹᱠᱤᱱ ᱴᱷᱤᱠᱟᱹ ᱠᱟᱜ ᱞᱟᱝᱟ, ᱟᱢ ᱦᱤᱡᱩᱜ ᱢᱮ᱾ ᱟᱞᱚᱢ ᱩᱴᱷᱟᱹᱣ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱢ ᱵᱟᱢ ᱪᱟᱞᱟᱜ ᱠᱟᱱᱟ᱾ ᱛᱟᱞᱟᱝ ᱟᱹᱠᱤᱱ, ᱛᱟᱞᱟᱝ ᱟᱹᱠᱤᱱ᱾ ᱤᱠᱲᱩᱢ ᱢᱮ᱾ ᱤᱧ ᱥᱟᱵᱮᱭᱟ, ᱱᱚᱸᱰᱮᱧ ᱥᱟᱵᱮᱭᱟ᱾ ᱱᱚᱸᱰᱮ᱾ ᱱᱚᱸᱰᱮᱧ ᱥᱟᱵᱮᱭᱟ᱾ ᱦᱟᱹᱠᱩᱧ ᱥᱟᱵᱮᱭᱟ ᱱᱚᱸᱰᱮ᱾ ᱮ ᱫᱟ, ᱱᱚᱸᱰᱮᱧ ᱮ ᱫᱟ᱾ ᱥᱟᱵᱮᱭᱟ᱾ ᱮ, ᱟᱫᱚ ᱵᱟᱞᱟᱝ ᱥᱟᱵ ᱠᱚᱣᱟ, ᱪᱚᱞᱚ ᱭᱟ᱾ ᱱᱚᱸᱰᱮ᱾ ᱱᱚᱣᱟ ᱫᱷᱤᱨᱤ ᱨᱤᱧ ᱥᱟᱵ᱾ ᱟᱪᱪᱷᱟ, ᱫᱷᱤᱨᱤ ᱨᱮ᱾ ᱱᱚᱣᱟ ᱫᱷᱤᱨᱤ ᱨᱤᱧ ᱥᱟᱵ᱾ ᱫᱷᱤᱨᱤ ᱨᱤᱧ ᱥᱟᱵ᱾ ᱪᱤᱠᱟᱹᱧ ᱠᱟᱱᱟ? ᱦᱟᱹᱠᱩ ᱥᱟᱵᱮᱫ ᱠᱟᱱᱟ, ᱦᱟᱹᱠᱩ ᱥᱟᱵᱮᱫ ᱠᱟᱱᱟ᱾ ᱫᱷᱤᱨᱤ ᱨᱤᱧ ᱥᱟᱵ᱾ ᱫᱷᱤᱨᱤ ᱨᱮ? ᱪᱤᱠᱟᱹᱧ ᱠᱟᱱᱟ? ᱟᱞᱚ᱾ ᱞᱟᱜᱟ, ᱫᱟᱞ ᱠᱚ᱾ ᱟᱹᱰᱤ ᱡᱳᱨ ᱠᱷᱚᱵᱚᱨ᱾ ᱱᱚᱛᱮ ᱜᱚᱦᱚᱲ ᱠᱷᱚᱵᱚᱨ ᱫᱚ᱾ ᱟᱹᱰᱤ ᱯᱩᱨᱤ, ᱯᱩᱨᱤ, ᱯᱩᱨᱤ ᱠᱚᱭᱚᱜ ᱫᱟ᱾ ᱢᱟᱭᱟ ᱠᱤᱱ ᱫᱟᱞ ᱠᱤᱱ ᱫᱚ᱾ ᱢᱟᱭᱟ ᱠᱤᱱ ᱫᱟᱞ ᱠᱤᱱ ᱫᱚ᱾ ᱟᱢ ᱯᱤᱪᱷᱟᱹ ᱠᱟᱹᱯᱤ ᱛᱟᱱᱟᱜ ᱟᱹᱜᱩ ᱠᱟᱛᱮ ᱟᱹᱜᱩ᱾ ᱠᱟᱹᱯᱤ ᱟᱹᱜᱩᱭᱟ᱾ ᱠᱟᱹᱯᱤ ᱟᱹᱜᱩ ᱠᱟᱛᱮ᱾ ᱠᱟᱹᱯᱤ ᱚᱠᱟ ᱞᱮᱠᱟᱢ ᱟᱹᱜᱩᱭᱟ? ᱠᱟᱹᱯᱤ ᱚᱠᱟ ᱞᱮᱠᱟᱢ ᱟᱹᱜᱩᱭᱟ? ᱢᱟᱥᱮ ᱟᱹᱜᱩ᱾ ᱟᱢ ᱟᱹᱰᱤ ᱡᱳᱨᱮᱢ ᱯᱷᱩᱴᱟᱹᱱᱤ᱾ ᱟᱹᱰᱤ ᱡᱳᱨᱮᱢ ᱯᱷᱩᱴᱟᱹᱱᱤ᱾ ᱟᱹᱰᱤ ᱡᱳᱨᱮᱢ ᱯᱷᱩᱴᱟᱹᱱᱤ᱾ ᱠᱩᱲᱤ ᱦᱚᱯᱚᱱ ᱥᱟᱞᱟᱜ ᱵᱟᱯᱞᱟ ᱤᱧ ᱜᱮ ᱠᱟᱹᱯᱤ᱾ ᱟᱢᱮᱢ ᱡᱟᱹᱥᱛᱤᱢ ᱨᱚᱲᱮᱫᱼᱟ᱾ ᱟᱪᱪᱷᱟ, ᱤᱧ ᱫᱟᱲᱮᱭᱟᱜ ᱵᱤᱱ, ᱫᱟᱲᱮᱭᱟᱜ ᱵᱤᱱ, ᱫᱟᱲᱮᱭᱟᱜ ᱵᱤᱱᱟᱹᱧ᱾ ᱪᱟᱞ ᱪᱟᱴᱟ ᱦᱮᱨᱟ, ᱫᱤᱱ ᱜᱮ ᱟᱠᱚ ᱜᱮ ᱠᱚᱭᱚᱜ ᱠᱟᱠᱚ ᱢᱮᱱᱟ, ᱠᱩᱲᱤ ᱦᱚᱯᱚᱱ ᱤᱡᱽᱡᱚᱛ ᱥᱤᱧᱚᱛ ᱫᱚ ᱵᱟᱹᱱᱩᱜ ᱛᱟᱠᱚᱣᱟ ᱛᱚ᱾ ᱤᱧ ᱫᱚ ᱵᱟᱭ ᱵᱷᱟᱜᱟᱣ᱾ ᱧᱮᱞᱟ, ᱢᱤᱢᱤᱫ ᱫᱷᱟᱣ ᱤᱧ ᱛᱷᱟᱯᱟ ᱵᱤᱱᱟ, ᱧᱮᱞᱟ᱾ ᱢᱟᱥᱮ ᱚᱠᱟ ᱞᱮᱠᱟ ᱛᱷᱟᱯᱟ? ᱱᱚᱰᱮ ᱵᱤᱱ ᱛᱟᱵᱮᱱ᱾ ᱢᱟᱥᱮ ᱚᱠᱟ ᱞᱮᱠᱟ? ᱟᱨᱦᱚᱸ ᱵᱟᱹᱞᱤᱧ ᱵᱟᱹᱜᱤᱭᱟᱢ᱾ ᱱᱩᱭ ᱫᱚ ᱟᱨᱦᱚᱸ ᱰᱩᱵᱟᱹ ᱞᱮᱠᱟ ᱵᱟᱭ ᱴᱷᱤᱠᱟᱹ ᱡᱚᱝ, ᱴᱷᱤᱠᱟᱹ ᱡᱚᱝ, ᱴᱷᱤᱠᱟᱹ ᱡᱚᱝ᱾ ᱱᱚᱰᱮ ᱯᱟᱭᱨᱟ ᱠᱟᱛᱮ ᱮᱢ ᱵᱟᱹᱜᱤ ᱠᱟᱜ ᱢᱮ᱾ ᱮᱢ ᱵᱟᱹᱜᱤ ᱠᱟᱜ ᱢᱮ᱾ ᱡᱩᱛᱟᱹ ᱠᱚᱫᱚ ᱪᱟᱯᱟᱫ ᱜᱤᱰᱤ ᱠᱟᱜ ᱛᱟᱹᱠᱤᱱᱟ᱾ ᱟᱞᱚᱵᱤᱱ ᱪᱟᱯᱟᱫ ᱛᱤᱧᱟ᱾ ᱴᱷᱤᱠ ᱜᱮᱭᱟ᱾ ᱛᱮᱦᱮᱧ ᱵᱟᱹᱧ ᱞᱟᱜᱟᱜ ᱠᱟᱱᱟ᱾ ᱛᱮᱦᱮᱧ ᱵᱟᱹᱧ ᱞᱟᱜᱟᱜ ᱵᱟᱢ ᱞᱟᱜᱟᱜ ᱠᱟᱱᱟ, ᱦᱮᱸ? ᱚᱱᱟ ᱠᱷᱟᱹᱛᱤᱨ ᱢᱟ ᱢᱟᱲᱟᱝ ᱠᱷᱚᱱᱟᱜ ᱵᱟᱭ ᱞᱟᱜᱟᱣ ᱠᱟᱱᱟ᱾ ᱵᱟᱭ ᱞᱟᱜᱟᱣ᱾ ᱛᱮᱦᱮᱧ ᱵᱟᱹᱧ ᱞᱟᱜᱟᱜ ᱠᱟᱱᱟ᱾ ᱟᱨ ᱟᱹᱰᱤ ᱥᱟᱢᱟᱝ ᱤᱭᱟᱹ, ᱤᱭᱟᱹ, ᱪᱤᱠᱟᱹ ᱠᱟᱱᱟ? ᱪᱤᱠᱟᱹ ᱠᱟᱱᱟ ᱯᱮ? ᱦᱮᱸ? ᱪᱤᱠᱟᱹ ᱠᱟᱱᱟ? ᱪᱤᱠᱟᱹᱭᱮᱱᱟ ᱢᱮ ᱟᱢ? ᱠᱩᱲᱤ ᱜᱷᱟᱴ ᱨᱮ ᱪᱮᱫᱟᱜ ᱛᱩᱯᱩᱱᱟ ᱱᱩᱭ? ᱠᱩᱲᱤ ᱜᱷᱟᱴ ᱨᱮ ᱱᱩᱭ ᱫᱚ, ᱱᱩᱭ ᱚᱠᱟ ᱞᱮᱠᱟ ᱪᱮᱫ ᱠᱷᱟᱹᱛᱤᱨ ᱛᱩᱯᱩᱱᱟ? ᱪᱟᱯᱟᱫ ᱠᱤᱫᱤᱧᱟ ᱱᱚᱣᱟ ᱛᱟᱞᱟ ᱜᱟᱰᱟ ᱨᱮ᱾ ᱟᱡ ᱚᱠᱟ ᱞᱮᱠᱟ ᱛᱷᱟᱯᱟ ᱠᱮᱫ ᱞᱤᱧᱟ, ᱠᱩᱲᱤ ᱦᱚᱯᱚᱱ ᱦᱩᱭ ᱠᱟᱛᱮ ᱯᱟᱨᱮ ᱦᱟᱛ ᱩᱴᱷᱟᱹᱣ ᱠᱮᱫ᱾ ᱟᱹᱞᱤᱧ ᱪᱮᱛᱟᱱ ᱨᱮ ᱦᱟᱛ ᱩᱴᱷᱟᱹᱣ ᱠᱮᱫ ᱱᱩᱭ᱾ ᱟᱢ ᱞᱟᱹᱭ ᱢᱮᱥᱮ, ᱫᱷᱤᱨᱤ ᱫᱚ ᱟᱹᱠᱤᱱᱟᱜ ᱠᱟᱱᱟ? ᱭᱟ, ᱦᱟᱯᱮ, ᱦᱟᱯᱮ, ᱤᱧᱟᱹᱜ ᱠᱟᱛᱷᱟ ᱟᱸᱡᱚᱢ, ᱤᱧᱟᱹᱜ ᱠᱟᱛᱷᱟ ᱟᱸᱡᱚᱢ ᱵᱮᱱ᱾ ᱟᱪᱪᱷᱟ, ᱢᱤᱫᱴᱟᱝ ᱴᱚᱞᱟ ᱨᱮᱱ ᱦᱚᱲ ᱠᱟᱱᱟ ᱵᱚᱱ᱾ ᱦᱳᱭ᱾ ᱭᱟ, ᱪᱮᱫᱟᱜ ᱯᱮ ᱱᱮᱭᱟ ᱠᱷᱟᱹᱯᱟᱹᱨᱤᱭᱟᱹᱜ ᱠᱟᱱᱟ ᱢᱟᱥᱮ? ᱫᱷᱚᱨᱚ ᱱᱩᱭ ᱠᱤᱱ ᱛᱩᱯᱩ, ᱟᱢ ᱥᱩᱢᱩᱝ ᱥᱮ ᱟᱨ ᱚᱠᱚᱭ? ᱦᱳᱭ, ᱤᱧ ᱟᱨ ᱦᱟᱹᱱᱤ᱾ ᱦᱮᱸ? ᱦᱟᱹᱱᱤ, ᱤᱧ ᱥᱟᱞᱟᱜ ᱡᱚᱴᱟᱣ ᱵᱟᱲᱟᱜ ᱫᱚ ᱨᱟᱢᱩ᱾ ᱨᱟᱢᱩ? ᱦᱳᱭ᱾ ᱭᱟ, ᱢᱤᱫᱴᱟᱝ ᱴᱚᱞᱟ ᱨᱮᱱ ᱦᱚᱲ ᱠᱟᱱᱟ ᱵᱚᱱ, ᱱᱩᱠᱤᱱ ᱵᱟᱨ ᱦᱚᱲ ᱵᱟᱠᱷᱟᱱ ᱠᱤᱱ ᱛᱩᱯᱩᱱ ᱠᱟᱱ ᱛᱟᱦᱮᱸᱫ᱾ ᱱᱩᱠᱤᱱ ᱛᱩᱯᱩ ᱦᱚᱪᱚᱣᱟᱠᱤᱱ ᱵᱤᱱ, ᱛᱟᱨᱯᱚᱨᱮ ᱟᱹᱵᱤᱱ ᱛᱩᱯᱩᱱ ᱵᱤᱱ᱾ ᱦᱟᱯᱮ, ᱵᱟᱝ᱾ ᱛᱩᱯᱩ ᱫᱚ ᱵᱟᱠᱤᱱ ᱛᱩᱯᱩᱱ ᱠᱟᱱ ᱛᱟᱦᱮᱸᱫ, ᱪᱮᱫ ᱠᱤᱱ ᱪᱤᱠᱟᱹᱭ ᱛᱟᱦᱮᱸᱫ ᱢᱟᱥᱮ? ᱦᱟᱹᱠᱩ ᱥᱟᱵ᱾ ᱚᱱᱟ ᱩᱠᱩ ᱩᱠᱩ ᱚᱱᱟ ᱤᱭᱟᱹ ᱫᱚᱞ ᱥᱮᱱ ᱠᱤᱱ ᱪᱟᱞᱟᱜ ᱠᱟᱱ ᱛᱮ, ᱦᱮᱸ᱾ ᱠᱷᱟᱹᱞᱤ ᱫᱚ ᱦᱟᱹᱠᱩ ᱠᱤᱱ ᱚᱛᱟᱭᱮᱫ ᱠᱚᱣᱟ, ᱢᱟᱱᱮ ᱠᱩᱲᱤ ᱠᱤᱱ ᱠᱚᱭᱚᱜ ᱚᱠᱟ ᱞᱮᱠᱟ, ᱚᱠᱟ ᱞᱮᱠᱟ ᱠᱤᱱ ᱛᱩᱯᱩᱱᱟ ᱠᱚ, ᱩᱱᱠᱩ ᱠᱚ ᱠᱚᱭᱚᱜ ᱵᱟᱲᱟ ᱠᱚᱣᱟ᱾ ᱱᱩᱠᱩ ᱠᱚᱲᱟ ᱠᱚ ᱟᱹᱰᱤ ᱠᱚ ᱵᱚᱫᱢᱟᱥ ᱜᱮᱭᱟ᱾ ᱫᱤᱱ ᱜᱮᱞᱮ ᱢᱮᱛᱟ ᱠᱚᱣᱟ, ᱠᱩᱲᱤᱭᱟᱜ ᱜᱷᱟᱴ ᱨᱮ ᱟᱞᱚ ᱯᱮ ᱛᱩᱯᱩᱱᱟ, ᱢᱮᱱᱠᱷᱟᱱ ᱦᱮᱡ ᱠᱟᱛᱮ ᱚᱸᱰᱮ ᱜᱮᱠᱚ ᱚᱸᱵᱟᱜ ᱠᱚᱜᱼᱟ᱾ ᱴᱷᱤᱠ ᱜᱮᱭᱟ, ᱴᱷᱤᱠ ᱜᱮᱭᱟ, ᱢᱟ ᱛᱩᱯᱩᱱ ᱵᱤᱱ᱾ ᱟᱯᱮᱭᱟᱜ ᱠᱟᱛᱷᱟ ᱫᱚ ᱟᱫᱚ ᱵᱟᱹᱧ ᱵᱩᱡᱷᱟᱹᱣ ᱫᱟᱲᱮᱭᱟᱜᱼᱟ᱾ ᱢᱟ, ᱪᱟᱞᱟᱜ ᱠᱟᱹᱱᱟᱹᱧ ᱛᱚᱵᱮ ᱤᱧ ᱫᱚ᱾ ᱦᱚᱸ, ᱦᱚᱸ, ᱢᱟ᱾ ᱵᱷᱟᱹᱜᱤ ᱴᱷᱤᱠ ᱞᱟᱝ ᱮᱢ ᱟᱠᱟᱫ ᱠᱤᱱᱟ᱾ ᱵᱷᱟᱹᱜᱤ ᱴᱷᱤᱠ᱾ ᱧᱮᱞ ᱢᱮ, ᱟᱞᱟᱝ ᱥᱟᱢᱟᱝ ᱨᱮ ᱟᱨ ᱚᱱᱠᱟ ᱵᱟᱹᱠᱤᱱ ᱯᱷᱩᱴᱟᱹᱣᱟ᱾ ᱟᱨ ᱡᱤᱵᱚᱱ ᱨᱮ ᱟᱞᱟᱝ ᱥᱟᱢᱟᱝ ᱛᱮᱜᱮ ᱵᱟᱹᱠᱤᱱ ᱦᱤᱡᱩᱜᱼᱟ᱾ ᱴᱷᱤᱠ ᱠᱤᱱ ᱯᱟᱲᱟᱣ ᱟᱠᱟᱱ᱾